ᱪᱮᱫ ᱚᱱᱠᱟ ᱫᱚᱢ ᱩᱭᱦᱟᱹᱨᱚᱜ ᱠᱟᱱᱟ ᱢᱟᱥᱮ? ᱦᱮᱸ? ᱪᱮᱫ ᱚᱱᱠᱟ ᱫᱚᱢ ᱩᱭᱦᱟᱹᱨᱚᱜ ᱠᱟᱱᱟ? ᱭᱟ, ᱟᱢᱤᱧ ᱢᱮᱛᱟᱫ ᱢᱮᱭᱟ ᱥᱚᱡᱽ ᱵᱚᱡᱽ ᱠᱟᱛᱮ ᱨᱮᱰᱤ ᱠᱚᱜ ᱢᱮ᱾ ᱦᱮᱸ? ᱤᱧ ᱠᱟᱹᱴᱤᱡ ᱤᱧ ᱪᱟᱞᱟᱜ ᱠᱟᱱᱟ, ᱦᱮᱡ ᱞᱮᱱᱠᱷᱟᱱ ᱜᱮ ᱱᱟᱦᱟᱜ ᱞᱟᱝ ᱩᱴᱷᱟᱹᱜᱼᱟ᱾ ᱚᱱᱟ ᱜᱤᱧ ᱩᱭᱦᱟᱹᱨᱚᱜ ᱠᱟᱱᱟ, ᱟᱢ ᱤᱫᱤ ᱦᱚᱴᱚ ᱠᱟᱹᱧ ᱢᱮᱥᱮ, ᱚᱱᱟᱧ ᱩᱭᱦᱟᱹᱨᱚᱜ ᱠᱟᱱᱟ᱾ ᱢᱟᱥᱮ ᱟᱢ ᱢᱟ ᱱᱤᱛᱚᱜ ᱚᱞ ᱦᱚᱪᱚᱧ ᱞᱟᱹᱜᱤᱫᱼᱟ, ᱟᱨ ᱟᱹᱛᱩ ᱦᱚᱲ ᱠᱚ ᱪᱮᱫ ᱠᱚ ᱨᱚᱲᱟ ᱢᱟᱥᱮ? ᱭᱟ, ᱟᱹᱛᱩ ᱦᱚᱲ ᱫᱚ ᱡᱚᱛᱚᱣᱟᱜ ᱜᱮᱠᱚ ᱨᱚᱲᱟ, ᱡᱚᱛᱚᱣᱟᱜ ᱜᱮᱠᱚ ᱢᱮᱱᱟ᱾ ᱚᱱᱟ ᱢᱮᱱᱛᱮ ᱪᱮᱫ ᱟᱫᱚ ᱟᱢ ᱫᱚ ᱟᱹᱛᱩ ᱦᱚᱲᱟᱜ ᱠᱟᱛᱷᱟ ᱨᱮ ᱪᱟᱞᱟᱣ ᱠᱟᱛᱮ ᱚᱲᱟᱜ ᱨᱮ ᱚᱱᱟ ᱟᱹᱭᱴᱷᱟᱹ ᱵᱟᱹᱴᱤ ᱜᱤᱛᱤᱞ ᱜᱮᱢ ᱠᱟᱹᱢᱤᱭᱟ? ᱵᱟᱝᱠᱷᱟᱱ ᱫᱚ ᱵᱟᱝᱟᱜ ᱛᱤᱧᱟ᱾ ᱢᱤᱫ ᱫᱷᱟᱣ ᱞᱟᱝ ᱮᱢᱟ ᱦᱚᱸ ᱱᱟᱦᱟᱜ ᱧᱮᱞᱟᱢ ᱵᱟᱝᱟᱜ ᱜᱚᱫᱚᱜᱼᱟ᱾ ᱟᱢ ᱫᱚ ᱪᱟᱞᱟᱜ ᱦᱩᱭᱩᱜᱼᱟ, ᱚᱞ ᱯᱟᱲᱦᱟᱣ ᱠᱟᱛᱮ ᱟᱢ ᱢᱤᱫᱴᱮᱱ ᱰᱚᱠᱴᱚᱨᱤᱧ ᱵᱮᱱᱟᱣ ᱢᱮᱭᱟ, ᱢᱟᱱᱮᱧ ᱵᱮᱱᱟᱣ ᱢᱮᱭᱟ᱾ ᱤᱥ, ᱞᱟᱡᱟᱣ ᱦᱚᱸ ᱵᱟᱭ ᱵᱩᱡᱷᱟᱹᱣᱮᱫᱼᱟ᱾ ᱦᱮᱸ? ᱪᱮᱫ ᱨᱮ ᱞᱟᱡᱟᱣ? ᱚᱠᱟ ᱛᱮᱠᱤᱱ ᱪᱟᱞᱟᱜ ᱠᱟᱱᱟ ᱢᱟᱥᱮ? ᱚᱠᱟᱛᱮ? ᱤᱧᱤᱧ ᱟᱸᱡᱚᱢ ᱞᱮᱜᱼᱟ ᱵᱟᱹᱭ ᱵᱟᱹᱭ ᱚᱞ ᱦᱚᱪᱚᱭ ᱞᱟᱹᱜᱤᱫ ᱟᱭ ᱵᱟᱹᱦᱩ ᱛᱟᱭ᱾ ᱵᱟᱹᱦᱩ ᱛᱟᱭ ᱚᱞ ᱦᱚᱪᱚᱭ ᱞᱟᱹᱜᱤᱫ? ᱢᱟ᱾ ᱵᱟᱹᱦᱩ ᱛᱟᱭ ᱚᱞ ᱦᱚᱪᱚᱭ ᱞᱟᱹᱜᱤᱫ ᱟᱭ, ᱞᱟᱡᱟᱣ ᱵᱟᱭ ᱵᱩᱡᱷᱟᱹᱣᱮᱫᱼᱟ᱾ ᱵᱟᱯᱞᱟ ᱠᱟᱛᱮ ᱚᱠᱚᱭ ᱠᱚ ᱚᱞ ᱦᱚᱪᱚ ᱠᱚᱣᱟ ᱢᱟᱥᱮ? ᱦᱮᱸ? ᱪᱮᱫ ᱞᱮᱠᱟ ᱮᱱ ᱫᱚ ᱠᱷᱩᱵ ᱞᱟᱡᱟᱣ ᱜᱮ, ᱪᱷᱤ ᱜᱚ᱾ ᱪᱷᱤ᱾ ᱠᱷᱩᱵ ᱟᱫᱚ ᱵᱟᱹᱵᱤᱱ ᱞᱟᱡᱟᱜ ᱠᱟᱱᱟ ᱵᱟᱭᱟ? ᱦᱮᱸ? ᱪᱷᱤ, ᱪᱷᱤ, ᱪᱷᱤ᱾ ᱵᱟᱝᱟ, ᱵᱟᱝᱟ, ᱠᱷᱩᱵ ᱟᱫᱚ ᱵᱟᱹᱵᱤᱱ ᱞᱟᱡᱟᱜ ᱠᱟᱱᱟ, ᱦᱮᱸ? ᱠᱷᱩᱵ ᱵᱤᱱ ᱞᱟᱡᱟᱜ ᱠᱟᱱᱟ᱾ ᱟᱹᱞᱤᱧ ᱞᱟᱡᱟᱣ ᱫᱚ ᱵᱟᱝᱟ, ᱟᱹᱵᱤᱱ ᱞᱟᱡᱟᱜ ᱠᱟᱛᱷᱟ᱾ ᱦᱳᱭ᱾ ᱪᱮᱫ ᱠᱷᱟᱹᱛᱤᱨ ᱞᱤᱧ ᱞᱟᱡᱟᱜᱼᱟ? ᱟᱹᱞᱤᱧ ᱫᱚ ᱪᱮᱫᱟᱜ ᱞᱤᱧ ᱞᱟᱡᱟᱜᱼᱟ? ᱭᱟ ᱵᱟᱫᱚᱞ, ᱠᱟᱛᱷᱟ ᱟᱸᱡᱚᱢ ᱢᱮ, ᱦᱮᱸ? ᱟᱢ ᱡᱮ ᱱᱚᱜᱼᱚᱭ ᱡᱮ ᱡᱟᱦᱟᱸᱢ ᱠᱟᱹᱢᱤᱭᱮᱫᱼᱟ, ᱚᱠᱟᱴᱟᱜ? ᱱᱚᱜᱼᱚᱭ ᱡᱮ ᱟᱢ ᱵᱟᱹᱦᱩᱢ ᱚᱞ ᱦᱚᱪᱚᱭ ᱞᱟᱹᱜᱤᱫ᱾ ᱦᱚᱸ᱾ ᱵᱟᱯᱞᱟ ᱠᱟᱛᱮ ᱚᱞᱴᱟ ᱴᱷᱤᱠ ᱵᱩᱡᱷᱟᱹᱜ ᱠᱟᱱᱟ? ᱭᱟ, ᱟᱢᱟᱜ ᱠᱟᱛᱷᱟ ᱫᱚ ᱵᱟᱝ ᱠᱟᱱ ᱫᱚ, ᱚᱱᱟ ᱫᱚ ᱤᱧᱟᱜ ᱠᱟᱛᱷᱟ ᱠᱟᱱᱟ᱾ ᱭᱟ, ᱤᱧ ᱵᱟᱹᱦᱩᱧ ᱚᱞ ᱦᱚᱪᱚ ᱠᱮᱫᱮ, ᱠᱟᱹᱲᱢᱤ ᱠᱮᱫᱮᱧ, ᱟᱨᱤᱧ ᱯᱟᱲᱦᱟᱣ ᱠᱮᱫᱮ, ᱟᱨᱤᱧ ᱪᱟᱹᱠᱨᱤ ᱠᱮᱫᱮ, ᱠᱤ ᱡᱟᱦᱟᱱᱟᱜ ᱜᱤᱧ ᱪᱤᱠᱟᱹ ᱠᱮᱫ, ᱚᱱᱟ ᱫᱚ ᱤᱧᱟᱜ ᱠᱩᱥᱤ ᱠᱟᱛᱷᱟ᱾ ᱡᱩᱫᱤ ᱟᱢ ᱵᱟᱹᱦᱩᱭ ᱟᱺᱜᱤᱨ ᱮᱱᱟᱭ ᱜᱟᱯᱟ, ᱦᱮᱸ᱾ ᱠᱚᱞᱮᱡᱽ ᱠᱷᱚᱱ, ᱦᱮᱸ᱾ ᱠᱚᱞᱮᱡᱽ ᱠᱚᱲᱟ ᱥᱟᱞᱟᱜ, ᱦᱮᱸ᱾ ᱟᱹᱞᱤᱧ ᱜᱮ ᱦᱟᱸᱜ ᱮᱢ ᱦᱚᱦᱚ ᱟᱹᱞᱤᱧᱟ, ᱪᱚᱞᱚ ᱵᱚᱱ ᱵᱤᱪᱟᱹᱨ ᱧᱚᱜᱟ᱾ ᱪᱚᱞᱚ ᱵᱚᱱ ᱵᱤᱪᱟᱹᱨ ᱧᱚᱜᱟ᱾ ᱢᱚᱬᱮ ᱦᱚᱲ ᱭᱟ, ᱮᱢ ᱦᱚᱦᱚ ᱟᱹᱞᱤᱧᱟ᱾ ᱵᱤᱪᱟᱹᱨ ᱠᱟᱛᱷᱟ ᱫᱚ ᱚᱱᱟ ᱫᱚ ᱠᱷᱩᱵ ᱛᱟᱭᱱᱚᱢ ᱨᱮᱱᱟᱜ ᱠᱟᱛᱷᱟ᱾ ᱢᱮᱱᱠᱷᱟᱱ ᱢᱟᱲᱟᱝ ᱛᱮ ᱟᱢ ᱱᱚᱝᱠᱟᱱ ᱚᱸᱡᱽᱨᱟ ᱩᱭᱦᱟᱹᱨ ᱠᱮᱜᱼᱟᱢ ᱪᱮᱫ ᱞᱮᱠᱟᱨᱮ ᱢᱟᱥᱮ? ᱦᱮᱸ? ᱵᱟᱝᱟ, ᱱᱩᱭ ᱫᱚ ᱵᱟᱹᱧ ᱟᱺᱜᱤᱨᱚᱜᱼᱟ, ᱤᱧ ᱫᱚ ᱚᱠᱚᱭ ᱠᱚᱲᱟ ᱥᱟᱞᱟᱜ ᱦᱚᱸ ᱵᱟᱹᱧ ᱟᱺᱜᱤᱨᱚᱜᱼᱟ᱾ ᱱᱤᱛᱚᱜ ᱟᱢᱮᱢ ᱪᱟᱞᱟᱜᱼᱟ, ᱤᱫᱤ ᱦᱚᱴᱚ ᱠᱟᱭᱟᱢ, ᱦᱮᱸ, ᱦᱮᱸ? ᱦᱮᱸ᱾ ᱤᱫᱤ ᱦᱚᱴᱚ ᱠᱟᱫᱮ ᱛᱟᱭᱚᱢ, ᱦᱮᱸ᱾ ᱪᱮᱫ ᱡᱮ ᱦᱩᱭᱩᱜᱼᱟ ᱚᱸᱰᱮᱱᱟᱜ ᱠᱟᱛᱷᱟ ᱢᱟ ᱵᱟᱢ ᱞᱟᱹᱭ ᱫᱟᱲᱮᱭᱟᱜᱼᱟ᱾ ᱟᱨ ᱵᱟᱝ, ᱚᱞᱚᱜ ᱡᱩᱫᱤ ᱩᱱᱟᱹᱜ ᱜᱮ ᱥᱟᱱᱟ ᱞᱮᱫᱮᱭᱟ ᱟᱢ ᱵᱟᱹᱦᱩ, ᱦᱮᱸ, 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 ᱦᱮᱸ᱾ ᱛᱚᱵᱮ ᱫᱚ ᱰᱟᱺᱜᱩᱣᱟᱹ ᱛᱮᱜᱮ ᱵᱟᱢ ᱚᱞ ᱪᱟᱵᱟ ᱦᱚᱪᱚ ᱞᱮᱫᱮᱭᱟ? ᱭᱟ, ᱰᱟᱺᱜᱩᱣᱟᱹ ᱛᱮᱫᱚ ᱚᱞ ᱫᱚ ᱚᱞ ᱜᱮ ᱫᱚ, ᱢᱮᱱᱠᱷᱟᱱ ᱤᱧᱟᱹᱜ ᱯᱚᱨᱤᱥᱛᱷᱤᱛᱤ, ᱮᱠᱞᱟ ᱚᱲᱟᱜ ᱦᱚᱲ ᱵᱷᱟᱹᱭ᱾ ᱱᱤᱦᱟᱹᱛ ᱢᱤᱫᱴᱟᱝ ᱵᱟᱹᱦᱩ ᱫᱚᱨᱠᱟᱨ᱾ ᱡᱩᱫᱤ ᱵᱟᱹᱦᱩᱧ ᱟᱹᱜᱩ ᱠᱮᱫᱮᱭᱟ, ᱤᱧᱟᱹᱜ ᱢᱚᱱᱮ ᱵᱟᱭ ᱢᱟᱱᱟᱣ ᱞᱮᱱ ᱛᱤᱧᱟᱹ, ᱤᱧ ᱵᱟᱹᱦᱩᱧ ᱚᱞ ᱦᱚᱪᱚᱭᱟ ᱟᱨ ᱢᱤᱫ ᱫᱤᱱ ᱦᱤᱞᱳᱜ ᱰᱟᱠᱛᱚᱨᱤᱧ ᱪᱟᱹᱠᱨᱤ ᱦᱚᱪᱚᱭ ᱜᱮᱭᱟ᱾ ᱰᱟᱠᱛᱚᱨᱮᱢ ᱪᱟᱹᱠᱨᱤ? ᱰᱟᱠᱛᱚᱨᱤᱧ ᱪᱟᱹᱠᱨᱤ ᱦᱚᱪᱚᱭᱟ᱾ ᱚᱱᱟ ᱠᱷᱟᱹᱛᱤᱨ ᱜᱮᱛᱚ ᱯᱩᱨᱟᱹ ᱱᱚᱜᱼᱚᱭ ᱤᱧ ᱚᱰᱚᱠ ᱟᱠᱟᱱᱟ᱾ ᱮ ᱜᱚ᱾ ᱰᱟᱠᱛᱚᱨ ᱪᱟᱹᱠᱨᱤ ᱦᱚᱪᱚᱭ ᱞᱟᱹᱜᱤᱫ᱾ ᱱᱩᱭ ᱵᱟᱫᱚᱢ ᱰᱟᱠᱛᱚᱨ ᱪᱟᱹᱠᱨᱤ ᱦᱚᱪᱚᱭᱟ᱾ ᱭᱟ, ᱤᱧᱤᱧ ᱪᱟᱹᱠᱨᱤ ᱦᱚᱪᱚᱭᱟ, ᱵᱟᱹᱧ ᱪᱟᱹᱠᱨᱤ ᱦᱚᱪᱚᱭᱟ, ᱟᱹᱵᱤᱱᱟᱜ ᱫᱚ ᱪᱮᱫ ᱚᱱᱠᱟ ᱫᱚ ᱡᱚᱞᱟᱜ ᱠᱟᱱ ᱛᱟᱹᱵᱤᱱᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱳᱭ, ᱦᱳᱭ, ᱱᱚᱰᱮ ᱦᱟᱸᱜ ᱯᱟᱹᱴᱤ ᱜᱚᱫ ᱠᱟᱹᱧ ᱢᱮ ᱦᱟᱸᱜ᱾ ᱭᱟ, ᱚᱸᱰᱮ ᱜᱮ ᱱᱟᱦᱟᱜ ᱞᱤᱧ ᱯᱟᱹᱴᱤ ᱢᱮᱭᱟ᱾ ᱦᱮᱸ? ᱚᱸᱰᱮ ᱜᱮ, ᱦᱮᱸ? ᱦᱳᱭ, ᱚᱱᱠᱟ ᱜᱮ ᱟᱹᱞᱤᱧ ᱫᱚ ᱞᱟᱸᱫᱟ ᱦᱟᱹᱞᱤᱧ ᱯᱮ ᱵᱩᱡᱷᱟᱹᱣ᱾ ᱚᱱᱠᱟ ᱜᱮ ᱞᱟᱸᱫᱟ ᱦᱟᱹᱞᱤᱧ ᱯᱮ᱾ ᱦᱤᱥᱟᱹᱵ ᱠᱟᱱᱟ ᱠᱤᱱ᱾ ᱟᱹᱰᱤ ᱡᱳᱨᱤᱧ ᱨᱩᱣᱟᱹᱜ ᱠᱟᱱᱟ, ᱫᱮᱥᱮ ᱢᱤᱫᱴᱮᱱ ᱨᱟᱱ ᱠᱟᱹᱴᱤᱡ᱾ ᱭᱟ, ᱦᱟᱯᱮ, ᱯᱟᱲᱦᱟᱜ ᱠᱟᱱ ᱜᱮᱫᱚᱭ᱾ ᱯᱟᱲᱦᱟᱣ ᱯᱩᱨᱟᱹᱣ ᱦᱚᱪᱚᱭ ᱢᱮ, ᱤᱱᱟᱹ ᱯᱚᱨᱮ ᱱᱟᱦᱟᱜ ᱪᱟᱹᱠᱨᱤ ᱞᱮᱠᱷᱟᱱ ᱡᱚᱠᱷᱚᱱ᱾ ᱦᱚᱸ, ᱤᱧ ᱫᱚᱧ ᱯᱟᱹᱴᱤᱜᱼᱟ᱾ ᱡᱟᱸᱜᱟ ᱛᱟᱞᱠᱷᱟ ᱫᱮᱠᱷᱟᱣ ᱠᱤᱱ, ᱱᱚᱰᱮ ᱯᱟᱹᱴᱤ ᱜᱚᱫ ᱠᱟᱜ ᱢᱮ᱾ ᱟᱹᱵᱤᱱ ᱫᱚ ᱵᱩᱡᱷᱟᱹᱣ ᱫᱟᱲᱮᱭᱟᱜ ᱠᱟᱱᱟ ᱥᱮ? ᱟᱹᱵᱤᱱ ᱫᱚ ᱴᱷᱤᱠ ᱜᱮᱭᱟ, ᱤᱧ ᱵᱟᱲᱟᱭ ᱜᱤᱭᱟᱹᱧ, ᱟᱯᱮ ᱱᱚᱝᱠᱟ ᱜᱮ ᱡᱟᱦᱟᱸᱭ ᱢᱟᱲᱟᱝ ᱥᱮᱱᱮ ᱪᱟᱞᱟᱜᱼᱟ, ᱩᱱᱤ ᱫᱚ ᱱᱚᱝᱠᱟ ᱜᱮ ᱟᱯᱮ ᱫᱚᱯᱮ ᱚᱨ ᱨᱩᱣᱟᱹᱲᱮᱭᱟ, ᱵᱩᱡᱷᱟᱹᱣ ᱥᱮ? ᱡᱟᱦᱟᱸᱭ ᱡᱩᱫᱤ ᱪᱮᱛᱟᱱ ᱥᱮᱱ ᱪᱟᱞᱟᱜ ᱨᱮᱱᱟᱜ ᱢᱚᱱᱮ ᱛᱟᱭ ᱪᱟᱞᱟᱜᱼᱟ, ᱩᱱᱤ ᱫᱚ ᱵᱟᱵᱚ ᱨᱟᱠᱟᱵ ᱦᱚᱪᱚᱣᱟᱜᱼᱟ, ᱩᱱᱤ ᱫᱚᱵᱚ ᱚᱨ ᱟᱬᱜᱚᱭᱮ ᱜᱮᱭᱟ᱾ ᱫᱩ, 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 ᱦᱮᱸ? ᱫᱩ, ᱫᱩ, ᱟᱹᱵᱤᱱ ᱞᱮᱠᱟᱱ ᱦᱤᱥᱟᱹ ᱦᱚᱲ ᱫᱚ ᱫᱩᱱᱤᱭᱟᱹ ᱨᱮ ᱵᱟᱹᱪᱩᱜ ᱠᱚᱣᱟ, ᱵᱩᱡᱷᱟᱹᱣ ᱥᱮ? ᱫᱩ, ᱫᱩ, ᱫᱩ᱾ ᱢᱤᱫ ᱫᱤᱱ ᱦᱤᱞᱳᱜ ᱟᱹᱞᱤᱧᱟᱜ ᱡᱟᱸᱜᱟ ᱯᱷᱮᱰ ᱵᱤᱱ ᱪᱟᱞᱟᱜᱼᱟ᱾ ᱫᱩ, ᱫᱩ᱾ ᱟᱨ ᱟᱢ ᱡᱟᱦᱟᱸᱢ ᱢᱮᱱᱟ ᱮᱴᱟᱜ ᱨᱮ ᱡᱟᱶᱟᱭᱚᱜ ᱥᱮ, ᱚᱱᱟ ᱫᱚ ᱟᱢᱟᱜ ᱚᱸᱡᱽᱨᱟ ᱩᱭᱦᱟᱹᱨ ᱠᱟᱱ ᱛᱟᱢᱟ, ᱵᱩᱡᱷᱟᱹᱣ? ᱫᱩ, ᱫᱩ, ᱫᱩ᱾ ᱚᱱᱟ ᱠᱷᱟᱹᱛᱤᱨ ᱜᱮ ᱟᱢ ᱵᱟᱹᱦᱩ ᱢᱟ ᱱᱚᱝᱠᱟᱢ ᱦᱚᱨᱦᱚ ᱠᱟᱫᱮ᱾ ᱪᱚᱞᱚ ᱜᱚ, ᱟᱞᱟᱝ ᱵᱚᱥ ᱥᱴᱮᱱᱰ ᱤᱧ ᱤᱫᱤ ᱦᱚᱴᱚ ᱠᱟᱢ ᱨᱮᱜᱮ᱾ ᱤᱧ ᱜᱮ ᱵᱟᱹᱧ ᱵᱟᱹᱜᱤᱭᱟ ᱵᱟᱝ᱾ ᱫᱮᱞᱟ ᱜᱚ, ᱫᱮᱞᱟ᱾ ᱮ ᱜᱚ, ᱵᱮᱥ ᱴᱷᱤᱠ ᱠᱷᱩᱜ ᱢᱮᱥᱮ, ᱟᱢ ᱦᱚᱸ ᱪᱮᱫ ᱞᱮᱠᱟᱢ ᱠᱷᱩᱜᱮᱜᱼᱟ? ᱵᱮᱥ ᱵᱟᱝ ᱟᱸᱡᱚᱢᱚᱜ ᱠᱟᱱ ᱛᱮ? ᱵᱟᱝᱟ, ᱵᱮᱥ ᱦᱚᱸ ᱵᱟᱝ᱾ ᱤᱧ ᱫᱚ ᱵᱟᱹᱧ ᱠᱩᱥᱤᱭᱟᱜ ᱠᱟᱱᱟ᱾ ᱮ ᱜᱚ, ᱟᱢ ᱫᱚ ᱚᱠᱟ ᱞᱮᱠᱟᱢ ᱵᱩᱡᱷᱟᱹᱣᱮᱜᱼᱟ? ᱩᱰᱤ ᱵᱟᱝ ᱴᱷᱤᱠ, ᱪᱮᱫ ᱞᱮᱠᱟ ᱟᱨ ᱪᱮᱫ ᱤᱧ ᱢᱮᱱᱟ ᱢᱟ? ᱵᱚᱦᱚᱜ ᱟᱹᱪᱩᱨᱚᱜ ᱠᱟᱱ ᱛᱟᱢᱟ? ᱦᱚᱸ, ᱵᱟᱝ ᱴᱷᱤᱠ, ᱤᱧ ᱛᱟᱲᱟᱢ ᱦᱚᱸ ᱵᱟᱹᱧ ᱫᱟᱲᱮᱭᱟᱜ᱾ ᱡᱟᱸᱜᱟ ᱦᱚᱸ ᱟᱹᱪᱩᱨᱚᱜ ᱠᱟᱱ ᱛᱟᱢᱟ? ᱡᱟᱸᱜᱟ ᱦᱚᱸ ᱟᱹᱪᱩᱨᱚᱜ ᱠᱟᱱ ᱛᱤᱧᱟ᱾ ᱫᱮᱭᱟ ᱦᱚᱸ ᱟᱹᱪᱩᱨᱚᱜ ᱠᱟᱱ ᱛᱟᱢᱟ? ᱫᱮᱭᱟ ᱦᱚᱸ ᱟᱹᱪᱩᱨᱚᱜ ᱠᱟᱱ ᱛᱤᱧᱟ᱾ ᱢᱮᱫ ᱦᱚᱸ ᱟᱹᱪᱩᱨᱚᱜ ᱠᱟᱱ ᱛᱟᱢᱟ? ᱡᱚᱛᱚᱣᱟᱜ ᱟᱹᱪᱩᱨᱚᱜ ᱠᱟᱱᱟ᱾ ᱡᱚᱛᱚ ᱟᱹᱪᱩᱨᱚᱜ ᱠᱟᱱᱟ? ᱦᱮᱸ᱾ ᱵᱚᱦᱚᱜ ᱩᱵ ᱦᱚᱸ ᱟᱹᱪᱩᱨᱚᱜ ᱠᱟᱱ ᱛᱟᱢᱟ? ᱡᱚᱛᱚ ᱟᱹᱪᱩᱨᱚᱜ ᱠᱟᱱ ᱛᱤᱧᱟ᱾ ᱤᱧ ᱫᱚ ᱠᱷᱩᱜ ᱤᱧ᱾ ᱢᱚᱪᱟ ᱠᱷᱚᱱ ᱠᱷᱩᱜ ᱚᱰᱚᱠᱚᱜ ᱠᱟᱱᱟ᱾ ᱢᱚᱪᱟ ᱠᱷᱚᱱᱟᱜ? ᱟᱨ ᱦᱚᱴᱚᱜ ᱠᱷᱚᱱ ᱦᱚᱸ ᱚᱰᱚᱠᱚᱜ ᱠᱟᱱᱟ᱾ ᱟᱢ ᱢᱮᱫ ᱠᱷᱚᱱ ᱠᱷᱩᱜ ᱢᱮᱥᱮ ᱞᱚᱜᱚᱱ ᱫᱷᱟᱨᱟ᱾ ᱞᱩᱛᱩᱨ ᱥᱮᱱ ᱠᱷᱚᱱ ᱦᱚᱸ ᱚᱰᱚᱠᱚᱜ ᱠᱟᱱᱟ᱾ ᱵᱟᱧᱪᱟᱣ ᱥᱮ ᱵᱟᱝ ᱵᱟᱹᱧ ᱴᱷᱤᱠᱟᱹ ᱫᱟᱲᱮᱭᱟᱜ ᱠᱟᱱᱟ᱾ ᱪᱚᱞᱚ ᱰᱟᱠᱛᱚᱨ ᱠᱷᱟᱱᱟ ᱥᱮᱴᱮᱨ ᱮᱱ ᱫᱚ ᱱᱚᱜᱼᱚᱭ, ᱱᱚᱜᱼᱚᱭ᱾ ᱵᱟᱫᱚᱞ ᱵᱟᱹᱵᱩ ᱛᱟᱠᱚ ᱚᱲᱟᱜ ᱞᱟᱝ ᱥᱮᱱᱚᱜ ᱠᱟᱱᱟ, ᱰᱟᱠᱛᱚᱨ ᱠᱷᱟᱱᱟ ᱫᱚ ᱵᱟᱝ᱾ ᱦᱳᱭ, ᱟᱫᱚ? ᱟᱢ ᱫᱚᱢ ᱵᱷᱟᱹᱵᱤᱭᱟ ᱰᱟᱠᱛᱚᱨ ᱠᱷᱟᱱᱟ? ᱵᱟᱝᱟ, ᱵᱟᱝᱟ, ᱵᱟᱫᱚᱞ ᱵᱟᱹᱵᱩ ᱛᱟᱠᱚ ᱚᱲᱟᱜ ᱞᱟᱝ ᱥᱮᱱᱚᱜ ᱠᱟᱱᱟ᱾ ᱵᱟᱫᱚᱞ ᱞᱟᱝ ᱢᱮᱛᱟᱭᱟ ᱨᱟᱱ ᱵᱟᱨᱭᱟ ᱜᱟᱱ ᱮᱢᱟᱞᱤᱧ ᱢᱮ, ᱡᱩᱫᱤ ᱦᱟᱸᱜ ᱞᱟᱝ ᱵᱮᱥᱮᱱᱟ ᱵᱮᱥ ᱠᱟᱛᱷᱟ᱾ ᱚᱲᱟᱜ ᱨᱮᱦᱚᱸ ᱛᱤᱱᱟᱹᱜ ᱜᱟᱱ ᱪᱚᱝ ᱮ ᱫᱚᱦᱚ ᱠᱟᱜᱼᱟ᱾ ᱦᱮᱸ, ᱫᱚᱦᱚ ᱠᱟᱜᱼᱟ᱾ ᱡᱩᱫᱤ ᱵᱟᱞᱟᱝ ᱵᱮᱥᱚᱜᱼᱟ, ᱛᱚᱵᱮ ᱰᱟᱠᱛᱚᱨ ᱠᱷᱟᱱᱟ ᱞᱟᱝ ᱥᱮᱱᱚᱜᱼᱟ᱾ ᱪᱚᱞᱚ, ᱦᱳᱭ᱾ ᱦᱮᱸ, ᱦᱮᱸ᱾ ᱮ ᱜᱚ, ᱦᱟᱸᱰᱮ ᱠᱷᱩᱜ ᱢᱮ, ᱩᱱᱤ ᱵᱟᱫᱚᱞ ᱵᱟᱹᱵᱩ ᱴᱷᱮᱱ᱾ ᱵᱟᱠᱷᱟᱡ ᱱᱚᱰᱮ ᱪᱟᱵᱟᱜ ᱠᱷᱟᱱ ᱵᱟᱭ ᱴᱷᱤᱠᱟᱹ ᱫᱟᱲᱮᱭᱟᱜᱼᱟ᱾ ᱵᱟᱭ ᱴᱷᱤᱠᱟᱹ ᱫᱟᱲᱮᱭᱟᱜᱼᱟ᱾ ᱨᱩᱣᱟᱹ ᱪᱮᱫ ᱠᱟᱱᱟ? ᱫᱮᱞᱟ, ᱫᱮᱞᱟ, ᱫᱮᱞᱟ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱟᱹᱰᱤ ᱡᱳᱨ ᱵᱤᱱ ᱠᱷᱩᱜ ᱠᱮᱫ ᱫᱚ᱾ ᱰᱟᱹᱝᱨᱤ ᱠᱚ ᱫᱟᱜ ᱟᱠᱟᱫ ᱥᱮ ᱪᱮᱫ ᱠᱚ ᱚᱱᱠᱟ ᱧᱮᱞᱚᱜ ᱠᱟᱱᱟ᱾ ᱪᱤᱠᱟᱹᱜ ᱠᱟᱱᱟ? ᱡᱤ ᱢᱮᱥᱮ ᱪᱤᱞᱤ ᱫᱟᱜ? ᱦᱮᱸ, ᱰᱟᱹᱝᱨᱤ ᱫᱟᱜ᱾ ᱪᱮᱫ, actually ᱟᱹᱵᱤᱱ ᱱᱚᱝᱠᱟ ᱠᱷᱩᱜ ᱠᱷᱩᱜ ᱛᱮᱵᱤᱱ ᱦᱤᱡᱩᱜ ᱠᱟᱱᱟ, ᱤᱧᱟᱹᱜ ᱜᱟᱹᱰᱤ ᱪᱟᱠᱟ ᱢᱟᱲᱟᱝ ᱨᱮᱵᱤᱱ ᱛᱤᱸᱜᱩᱱ ᱠᱟᱱᱟ, ᱠᱟᱛᱷᱟ ᱪᱮᱫ, ᱠᱟᱛᱷᱟ ᱪᱮᱫ? ᱮ, ᱵᱟᱫᱚᱞ ᱵᱟᱹᱵᱩ᱾ ᱦᱮᱸ᱾ ᱚᱠᱟ ᱥᱮᱱ ᱵᱤᱱ ᱪᱟᱞᱟᱣ ᱞᱮᱱᱟ ᱦᱟᱱᱛᱮ ᱫᱚ? ᱪᱟᱞᱟᱣ ᱞᱮᱱᱟᱞᱤᱧ ᱦᱟᱱᱟ ᱵᱟᱡᱟᱨ ᱥᱮᱱ ᱠᱟᱹᱴᱤᱡ, ᱰᱚᱠᱴᱚᱨ ᱥᱮ, ᱚᱸᱰᱮ ᱠᱟᱹᱴᱤᱡ ᱚᱯᱷᱤᱥ ᱨᱮ ᱛᱟᱭ ᱠᱟᱹᱢᱤ ᱠᱟᱡᱽ ᱠᱚ ᱪᱮᱫ ᱠᱚ ᱛᱟᱦᱮᱸ ᱠᱟᱱᱟ, ᱚᱱᱟ ᱤᱧ ᱵᱟᱹᱧ ᱵᱟᱲᱟᱭᱟ, ᱤᱧ ᱫᱚ ᱵᱟᱹᱧ ᱵᱟᱲᱟᱭᱟ᱾ ᱟᱪᱪᱷᱟ, ᱴᱷᱤᱠ ᱜᱮᱭᱟ, ᱟᱹᱞᱤᱧᱟᱜ ᱵᱮᱢᱟᱨ ᱠᱟᱹᱴᱤᱡ ᱵᱤᱱ ᱴᱷᱤᱠᱟᱹᱭᱟ, ᱦᱮᱸ? ᱦᱮᱸ᱾ ᱦᱟᱯᱮ, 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 ᱦᱟᱯᱮ᱾ ᱩᱱᱟᱹᱜ ᱡᱳᱨ ᱫᱚ ᱵᱟᱝ, ᱩᱱᱟᱹᱜ ᱡᱳᱨ ᱫᱚ ᱵᱟᱝ, ᱠᱟᱹᱴᱤᱡ ᱱᱟᱥᱮᱱᱟᱜ, ᱱᱟᱥᱮᱱᱟᱜ ᱠᱚᱢ᱾ ᱴᱷᱤᱠᱟᱹ ᱠᱮᱫ᱾ ᱤᱧ ᱫᱚ ᱵᱟᱹᱧ ᱴᱷᱤᱠᱟᱹ ᱞᱮᱫ, ᱟᱡ ᱡᱩᱫᱤ ᱴᱷᱤᱠᱟᱹ ᱠᱮᱫ ᱠᱷᱟᱱᱮ ᱟᱫᱚ᱾ ᱚᱦᱚ᱾ ᱤᱧ ᱢᱟ ᱰᱚᱠᱴᱚᱨ ᱵᱟᱝᱟ ᱥᱮ, ᱤᱧ ᱫᱚ ᱰᱚᱠᱴᱚᱨ ᱟᱡ ᱡᱟᱶᱟᱭ ᱠᱟᱹᱱᱟᱹᱧ᱾ ᱴᱷᱤᱠ, ᱴᱷᱤᱠᱟᱹ ᱠᱮᱫᱼᱟ ᱵᱤᱱ, ᱢᱮᱰᱟᱢ? ᱦᱚᱸ, ᱦᱚᱸ, ᱴᱷᱤᱠᱟᱹ ᱟᱠᱟᱫ ᱞᱤᱧ᱾ ᱦᱮᱸ? ᱦᱳᱭ᱾ ᱱᱚᱣᱟ ᱫᱚ ᱛᱩᱢᱵᱩᱫ ᱠᱷᱩᱜ ᱠᱟᱱᱟ᱾ ᱟᱢ ᱠᱷᱩᱜ ᱮᱜᱼᱟᱢ ᱥᱮ? ᱦᱳᱭ᱾ ᱛᱩᱢᱵᱩᱫ ᱛᱟᱨᱟᱜ ᱠᱟᱱᱟ᱾ ᱦᱟᱯᱮ, ᱦᱟᱯᱮ᱾ ᱦᱳᱭ, ᱥᱟᱹᱨᱤ ᱜᱮ, ᱥᱟᱹᱨᱤ ᱜᱮ᱾ ᱛᱩᱢᱵᱩᱫ ᱠᱷᱩᱜ ᱠᱟᱱᱟ, ᱱᱤᱭᱟᱹ ᱢᱮᱥᱟ ᱢᱚᱬᱮ ᱫᱷᱟᱣ ᱜᱟᱱᱤᱧ ᱛᱩᱢᱵᱩᱫ ᱮᱱᱟ᱾ ᱱᱚᱣᱟ ᱫᱚ ᱚᱱᱟ ᱵᱮᱢᱟᱨ ᱠᱟᱱᱟ᱾ ᱟᱪᱪᱷᱟ, ᱴᱷᱤᱠ ᱜᱮᱭᱟ᱾ ᱠᱷᱩᱜ ᱟᱢ ᱛᱤᱱᱟᱹᱜ ᱡᱚᱠᱷᱚᱱ ᱠᱷᱩᱜ ᱟᱢ, ᱤᱱᱟᱹᱜ ᱡᱚᱠᱷᱚᱱ ᱛᱩᱢᱵᱩᱫ᱾ ᱨᱟᱱ, ᱵᱟᱫᱚᱞ, ᱨᱟᱱ ᱠᱟᱹᱴᱤᱡ ᱮᱢ ᱤᱢᱟᱹᱧᱟ ᱡᱟᱦᱟᱸ ᱞᱮᱠᱟ ᱨᱮ᱾ ᱭᱟ, ᱤᱧ ᱢᱟ ᱛᱟᱦᱞᱮ ᱰᱚᱠᱴᱚᱨ ᱢᱟ ᱵᱟᱝ, ᱤᱧ ᱢᱟ ᱵᱟᱲᱟᱭ ᱜᱮᱭᱟ 10 ᱠᱞᱟᱥ ᱫᱷᱟᱹᱵᱤᱡ ᱜᱤᱧ ᱯᱟᱲᱦᱟᱣ ᱟᱠᱟᱱᱟ᱾ ᱦᱳᱭ, ᱦᱳᱭ᱾ ᱠᱷᱟᱹᱞᱤ ᱱᱚᱣᱟ ᱵᱞᱮᱡᱟᱨ ᱠᱩᱴ ᱠᱚ ᱠᱟᱹᱴᱤᱡ ᱦᱚᱨᱚᱜ ᱧᱚᱜ ᱠᱟᱛᱮ ᱦᱤᱨᱳ ᱧᱚᱜ ᱤᱧ ᱧᱮᱞᱚᱜ ᱠᱟᱱᱟ, ᱤᱧ ᱫᱚ ᱪᱮᱫ ᱦᱚᱸ ᱵᱟᱹᱧ ᱵᱟᱲᱟᱭᱟ᱾ ᱦᱳᱭ᱾ ᱦᱟᱱᱮ ᱢᱮᱰᱟᱢ ᱜᱮ ᱛᱟᱵᱚᱱ, ᱟᱫᱚ ᱩᱱᱤ ᱜᱮ ᱚᱞ ᱯᱟᱲᱦᱟᱣ ᱥᱤᱠᱷᱤᱛ ᱜᱮᱭᱟᱱ ᱠᱩᱲᱤ ᱠᱟᱱᱟᱭ ᱟᱫᱚ᱾ ᱦᱳᱭ, ᱦᱳᱭ᱾ ᱢᱮᱱᱠᱷᱟᱱ ᱟᱹᱵᱤᱱ ᱫᱚ ᱨᱟᱱ ᱫᱚ ᱵᱟᱹᱧ ᱮᱢ ᱫᱟᱲᱮ ᱟᱹᱵᱤᱱᱟᱹᱧ᱾ ᱨᱟᱱ ᱵᱟᱹᱵᱤᱱ ᱮᱢᱚᱜᱼᱟ? ᱪᱮᱫ ᱠᱷᱟᱹᱛᱤᱨ? ᱪᱮᱫ ᱠᱷᱟᱹᱛᱤᱨ? ᱦᱮᱸ? ᱦᱟᱱᱮ ᱡᱮ ᱦᱤᱞᱳᱜ ᱵᱚᱥ ᱥᱴᱮᱱᱰ ᱨᱮ ᱤᱫᱤ ᱦᱚᱴᱚ ᱠᱟᱹᱧ ᱠᱟᱱ ᱛᱟᱦᱮᱸᱫ, ᱩᱭᱦᱟᱹᱨ ᱟᱠᱟᱫ ᱟᱢ ᱥᱮ? ᱵᱟᱱᱟ ᱦᱚᱲ ᱵᱤᱱ ᱩᱭᱦᱟᱹᱨ ᱟᱠᱟᱫ ᱛᱟᱦᱮᱸᱫ, ᱪᱮᱫ ᱞᱮᱠᱟ ᱵᱤᱱ ᱞᱟᱸᱫᱟᱭᱮᱫ ᱛᱟᱦᱮᱸᱫ? ᱡᱮ ᱱᱩᱭ ᱰᱟᱠᱛᱚᱨᱚᱜᱼᱟ, ᱱᱩᱭ ᱧᱮᱞᱮ ᱢᱮ, ᱱᱩᱭ ᱱᱚᱝᱠᱟᱱᱤᱡ ᱠᱟᱱᱟᱭ, ᱱᱚᱝᱠᱟᱱᱤᱡ ᱠᱟᱱᱟᱭ᱾ ᱪᱮᱫ ᱵᱤᱱ ᱞᱟᱹᱭ ᱠᱮᱜᱼᱟ? ᱞᱟᱸᱫᱟ ᱞᱮᱜᱼᱟ ᱞᱤᱧ, ᱯᱟᱹᱴᱤ ᱢᱟ ᱩᱱᱟᱹᱜ, ᱢᱟᱱᱮ, ᱤᱡ ᱯᱟᱹᱴᱤ ᱞᱮᱠᱟ ᱵᱤᱱ ᱞᱟᱸᱫᱟ ᱠᱮᱜᱼᱟ ᱩᱱ ᱡᱚᱠᱷᱟᱜ ᱢᱟ᱾ ᱩᱱᱟᱹᱜ ᱫᱷᱟᱹᱵᱤᱡ ᱫᱚ ᱵᱟᱹᱞᱤᱧ ᱞᱟᱸᱫᱟ ᱠᱟᱜᱼᱟ, ᱠᱚᱢ ᱠᱚᱢ ᱜᱮ᱾ ᱦᱳᱭ, ᱠᱚᱢ ᱢᱮᱱᱠᱷᱟᱱ ᱠᱚᱢ ᱜᱮ᱾ ᱨᱟᱱ ᱛᱮᱦᱮᱧ ᱫᱚ ᱡᱟᱦᱟᱸ ᱞᱮᱠᱟ ᱨᱮᱵᱤᱱ ᱮᱢᱚᱜ ᱜᱮ᱾ ᱟᱯᱮ, ᱟᱯᱮ, ᱟᱯᱮ᱾ ᱥᱟᱵᱮ ᱵᱤᱱ ᱥᱮ᱾ ᱟᱯᱮ, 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 ᱱᱚᱨᱚᱢ ᱥᱟᱵ ᱢᱮ, ᱱᱚᱨᱚᱢ ᱥᱟᱵ ᱢᱮ, ᱵᱮᱥ ᱡᱟᱹᱥᱛᱤᱢ ᱜᱚᱨᱚᱢᱚᱜ ᱠᱟᱱᱟ, ᱵᱩᱡᱷᱟᱹᱣ᱾ ᱢᱮᱱᱠᱷᱟᱱ ᱨᱟᱱ ᱫᱚ ᱢᱮᱱᱟ, ᱵᱟᱹᱧ ᱮᱢᱟ ᱦᱟᱵᱤᱱ ᱜᱮ, ᱟᱹᱵᱤᱱ ᱞᱮᱠᱟᱱ ᱦᱚᱲ ᱫᱚ ᱵᱟᱹᱧ ᱮᱢᱟ ᱦᱟᱵᱤᱱ ᱜᱮ᱾ ᱮᱜᱳ, ᱟᱹᱛᱩ ᱴᱚᱞᱟ ᱠᱟᱛᱷᱟ ᱠᱟᱱᱟ᱾ ᱱᱤᱱᱟᱹᱜ ᱤᱧ ᱴᱷᱤᱠᱟᱹ ᱠᱟᱜᱼᱟ, ᱱᱚᱜᱼᱚᱭ ᱡᱮ ᱡᱟᱦᱟᱸ ᱵᱮᱢᱟᱨ, ᱱᱚᱣᱟ ᱫᱚ ᱵᱷᱤᱰᱤᱭᱳ ᱵᱮᱢᱟᱨ ᱠᱚ ᱢᱮᱛᱟᱜ ᱠᱟᱱᱟ᱾ ᱵᱷᱤᱰᱤᱭᱳ ᱫᱚ ᱵᱟᱝᱟ᱾ ᱟᱫᱚ? ᱱᱚᱣᱟ ᱫᱚ ᱴᱤᱵᱤ ᱵᱮᱢᱟᱨ, ᱴᱤᱵᱤ᱾ ᱦᱳᱭ᱾ ᱟᱸᱡᱚᱢ ᱠᱚ᱾ ᱥᱮᱫᱟᱭ ᱠᱷᱚᱱ ᱴᱤᱵᱤ ᱵᱮᱢᱟᱨ ᱠᱟᱜ ᱫᱚ ᱵᱟᱢ ᱞᱟᱹᱭᱟ, ᱵᱟᱞᱟᱝ ᱧᱮᱞ ᱤᱧ ᱫᱚᱧ ᱵᱟᱲᱟᱭᱟ ᱴᱤᱵᱤ ᱫᱚ ᱥᱮ ᱵᱷᱤᱰᱤᱭᱳ ᱪᱮᱫ ᱛᱟᱨ ᱦᱟᱸᱜ ᱩᱱᱟᱹᱜ ᱫᱚ ᱵᱟᱹᱧ ᱵᱟᱲᱟᱭᱟ ᱤᱧ ᱫᱚ᱾ ᱮᱜᱳ, ᱟᱢ ᱫᱚ ᱱᱩᱠᱤᱱ ᱮᱢ ᱫᱟᱭᱟ ᱟᱹᱠᱤᱱ ᱠᱟᱱᱟ, ᱤᱧ ᱦᱚᱸ ᱪᱮᱫ ᱞᱮᱠᱟ ᱠᱤᱱ ᱢᱮᱱ ᱠᱮᱜᱼᱟ, ᱵᱟᱢ ᱟᱸᱡᱚᱢ ᱞᱮᱜᱼᱟ? ᱫᱟᱭᱟ ᱠᱟᱛᱷᱟ ᱫᱚ ᱵᱟᱝᱟ, ᱵᱩᱡᱷᱟᱹᱣ ᱥᱮ᱾ ᱢᱟᱱᱮ ᱟᱹᱛᱩ ᱴᱚᱞᱟ ᱨᱮᱱ ᱦᱚᱲ ᱩᱱᱠᱩ ᱫᱚ ᱪᱮᱫ ᱦᱚᱸ ᱵᱟᱠᱚ ᱴᱷᱤᱠᱟᱹ ᱫᱟᱲᱮᱭᱟᱜᱼᱟ, ᱢᱟᱱᱮ ᱚᱠᱟ ᱵᱩᱜᱤ ᱚᱠᱟ ᱵᱟᱹᱲᱤᱡ ᱚᱱᱟ ᱠᱟᱛᱷᱟ ᱵᱟᱠᱚ ᱴᱷᱤᱠᱟᱹ ᱫᱟᱲᱮᱭᱟᱜᱼᱟ᱾ ᱚᱱᱟ ᱠᱷᱟᱹᱛᱤᱨ ᱜᱮᱛᱚ ᱤᱱᱟᱹ ᱦᱤᱞᱳᱜ ᱟᱞᱟᱝ ᱧᱮᱞᱛᱮ ᱱᱩᱠᱤᱱ ᱠᱤᱱ ᱞᱟᱸᱫᱟ ᱞᱮᱜᱼᱟ᱾ ᱟᱫᱚ ᱞᱟᱸᱫᱟ ᱠᱮᱜᱼᱟ ᱠᱤᱱ, ᱚᱱᱟ ᱫᱚ ᱥᱮ ᱜᱮᱞᱚ ᱥᱮᱫᱟᱭ ᱠᱟᱛᱷᱟ, ᱱᱮ ᱫᱚᱨᱮ ᱱᱟᱦᱟᱜ ᱞᱮᱠᱟ᱾ ᱱᱩᱠᱤᱱ ᱡᱚᱠᱷᱚᱱ ᱠᱤᱱ ᱦᱮᱡ ᱟᱠᱟᱱᱟ ᱨᱟᱱ ᱤᱫᱤ, ᱨᱟᱱ ᱫᱚ ᱮᱢᱟ ᱦᱟᱹᱠᱤᱱ ᱢᱮ, ᱵᱩᱡᱷᱟᱹᱣ, ᱨᱟᱱ ᱫᱚ ᱮᱢᱟ ᱦᱟᱹᱠᱤᱱ ᱢᱮ᱾ ᱟᱨ ᱟᱢᱟᱜ ᱯᱩᱭᱥᱟᱹ ᱢᱟ ᱱᱟᱦᱟᱜ ᱮᱢ ᱧᱟᱢ ᱠᱮᱫᱟ, ᱪᱮᱫ ᱮᱢ ᱦᱚᱨᱚᱵᱚᱨᱚᱜ ᱠᱟᱱᱟ ᱢᱟᱥᱮ? ᱦᱳ, ᱴᱷᱤᱠ ᱜᱮᱭᱟ, ᱫᱩ ᱚᱱᱟ ᱵᱮᱧᱪ ᱥᱮᱱ ᱨᱮᱜᱮ ᱫᱩᱲᱩᱵ ᱵᱤᱱ᱾ ᱚᱱᱛᱮ ᱨᱮ ᱵᱟ? ᱦᱳᱭ, ᱚᱱᱛᱮ ᱨᱮ᱾ ᱚᱱᱛᱮ ᱨᱮ ᱫᱩᱲᱩᱵ ᱦᱟᱛᱟᱲ ᱵᱤᱱ᱾ ᱮᱜᱳ, ᱫᱮᱞᱟ᱾ ᱪᱚᱞᱚ ᱞᱟᱝ᱾ ᱫᱮᱞᱟ, ᱨᱟᱱ ᱠᱚ ᱪᱮᱫ ᱪᱮᱫ ᱠᱚ ᱮᱢᱟᱵᱮᱱ ᱠᱟᱱᱟ? ᱟᱹᱪᱩᱨ ᱠᱚ ᱦᱟᱸᱜ ᱛᱟᱦᱚᱸ ᱟᱹᱪᱩᱨ ᱫᱚ᱾ ᱱᱟᱯᱟᱭ ᱛᱮ, ᱱᱟᱯᱟᱭ ᱛᱮ, ᱱᱟᱯᱟᱭ ᱛᱮ᱾ ᱤᱧ ᱫᱚᱧ ᱢᱮᱛᱟᱢ ᱠᱟᱱᱟ, ᱵᱟᱹᱧ ᱮᱢᱟ ᱠᱤᱱ ᱨᱟᱱ, ᱟᱢ ᱜᱮᱢ ᱵᱟᱫᱷᱚᱧ ᱠᱟᱱᱟ᱾ ᱢᱚᱱᱮ ᱢᱮ ᱟᱞᱟᱝ ᱫᱚᱞᱟᱝ ᱦᱟᱹᱛᱤ ᱠᱟᱱᱟ ᱟᱨ ᱟᱹᱠᱤᱱ ᱫᱚᱠᱤᱱ ᱥᱮᱛᱟ ᱠᱟᱱᱟ᱾ ᱦᱮᱸ᱾ ᱴᱷᱤᱠ ᱠᱟᱛᱷᱟ, ᱦᱮᱞᱟ᱾ ᱚᱱᱮ ᱵᱟᱝᱟ ᱥᱮ, ᱦᱟᱹᱛᱤ ᱛᱟᱭᱚᱢ ᱨᱮ ᱥᱮᱛᱟ ᱫᱚᱠᱚ ᱵᱷᱩᱜ ᱜᱮᱭᱟ᱾